ᱛᱤᱱᱟᱹᱜ ᱫᱟᱲᱮ ᱛᱟᱭ ᱦᱟᱸᱜ᱾ ᱤᱧ ᱦᱚᱸ ᱦᱚᱵᱚᱨ ᱠᱟᱛᱮ ᱥᱟᱦᱟᱨᱟ ᱫᱚ ᱞᱚᱦᱚᱫ᱾ ᱢᱚᱪᱟ ᱠᱚ ᱪᱮᱫ ᱞᱮᱠᱟ ᱯᱷᱩᱞᱟᱹᱣ ᱠᱟᱫᱟ, ᱧᱮᱞ ᱫᱟᱲᱮᱭᱟᱜ ᱠᱟᱱᱟ ᱯᱮ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱥᱟᱦᱟᱱ ᱟᱹᱜᱩ ᱦᱟᱸᱜ ᱞᱤᱧ ᱪᱟᱞᱟᱜ ᱠᱟᱱᱟ ᱦᱟᱸᱜ᱾ ᱟᱨ ᱱᱚᱜᱼᱚᱭ ᱵᱟᱹᱦᱩ ᱯᱮ ᱧᱮᱞᱮ ᱠᱟᱱᱟ ᱛᱟᱭᱱᱚᱢ ᱨᱮ, ᱛᱟᱭᱱᱚᱢ ᱛᱟᱭᱱᱚᱢ ᱛᱮ ᱛᱟᱲᱟᱢ ᱟᱹᱜᱩᱭᱮᱫᱟᱭ᱾ ᱟᱨ ᱪᱟᱞᱟᱜ ᱦᱩᱭᱩᱜ ᱠᱟᱱᱟ ᱱᱤᱛᱚᱜ ᱦᱟᱸᱜ, ᱥᱟᱦᱟᱱ ᱠᱚ ᱢᱟᱜ ᱟᱹᱜᱩ ᱦᱩᱭᱩᱜ ᱠᱟᱱᱟ᱾ ᱟᱨ ᱪᱮᱫ ᱯᱮ ᱞᱟᱹᱭᱟ, ᱥᱟᱦᱟᱱ ᱠᱚ ᱵᱟᱝ ᱟᱹᱜᱩ ᱨᱮᱦᱚᱸ ᱫᱟᱠᱟ ᱠᱚ ᱪᱮᱫ ᱛᱮ ᱤᱥᱤᱱ ᱵᱟᱲᱟ ᱦᱩᱭᱩᱜᱼᱟ ᱦᱟᱸᱜ? ᱟᱨ ᱱᱤᱛᱚᱜ ᱢᱟ ᱥᱚᱝᱥᱟᱨᱤ ᱦᱚᱲ, ᱥᱟᱦᱟᱱ ᱠᱚᱫᱚ ᱟᱹᱜᱩ ᱦᱚᱸ ᱫᱚᱨᱠᱟᱨ ᱠᱟᱱ ᱜᱮᱭᱟ᱾ ᱟᱨ ᱩᱱᱫᱤᱱ ᱫᱚ ᱡᱟᱦᱟᱸ ᱫᱚ ᱡᱟᱦᱟᱸ ᱞᱮᱠᱟ ᱜᱮ ᱦᱟᱱᱛᱮ ᱱᱟᱛᱮ ᱫᱟᱬᱟ ᱵᱟᱲᱟ ᱦᱩᱭ ᱠᱟᱱᱟ᱾ ᱱᱤᱛᱚᱜ ᱫᱚ ᱦᱟᱸᱜ ᱥᱟᱦᱟᱱ ᱥᱟᱠᱟᱢ ᱠᱚ ᱡᱚᱜᱟᱲ ᱵᱟᱲᱟ ᱦᱩᱭᱩᱜ ᱠᱟᱱᱟ᱾ ᱟᱢ ᱠᱤᱪᱷᱩ ᱜᱟᱱ ᱡᱟᱦᱟᱱᱟᱜ ᱠᱚᱢ ᱞᱟᱹᱭᱟ ᱥᱮ ᱪᱮᱫ? ᱵᱟᱝ᱾ ᱱᱚᱣᱟ ᱫᱷᱟᱨᱮᱱᱟᱜ ᱦᱚᱨ ᱛᱮᱜᱮ ᱞᱟᱝ ᱪᱟᱞᱟᱜᱼᱟ᱾ ᱛᱚ ᱪᱟᱞᱟᱜ ᱦᱩᱭᱩᱜ ᱠᱟᱱᱟ ᱦᱟᱸᱜ᱾ ᱪᱟᱞᱟᱣ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱠᱷᱮᱛ ᱨᱮ ᱢᱮᱱᱟᱜ ᱞᱤᱧᱟ ᱦᱟᱸᱜ, ᱵᱟᱹᱫᱽ ᱥᱮᱱ ᱦᱟᱸᱜ ᱟᱨ ᱞᱤᱧ ᱦᱮᱡ ᱟᱠᱟᱱᱟ᱾ ᱟᱨ ᱱᱚᱜᱼᱚᱭ ᱠᱚ ᱥᱟᱦᱟᱱ ᱠᱚ ᱦᱟᱸᱜ ᱵᱚᱱ ᱧᱮᱞ ᱫᱟᱲᱮᱭᱟᱜ ᱠᱟᱱᱟ, ᱛᱚ ᱚᱱᱟ ᱠᱚ ᱦᱟᱸᱜ ᱫᱤᱯᱤᱞ ᱤᱫᱤ ᱞᱟᱜᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱢᱩᱨᱩᱫ ᱥᱟᱦᱟᱱ ᱠᱟᱱᱟ᱾ ᱟᱨ ᱚᱸᱰᱮ ᱱᱚᱜᱼᱚᱭ ᱯᱮ ᱧᱮᱞᱮ ᱠᱟᱱᱟ, ᱵᱟᱹᱦᱩᱭ ᱫᱩᱲᱩᱵ ᱠᱟᱱᱟ, ᱪᱮᱫ ᱵᱷᱟᱵᱽᱱᱟᱜ ᱠᱟᱱᱟ᱾ ᱠᱷᱮᱛ ᱵᱟᱹᱫᱽ ᱠᱚᱧ ᱩᱫᱩᱜ ᱟᱫᱮᱭᱟ, ᱟᱫᱚ ᱦᱟᱸᱜ ᱞᱟᱹᱭᱫᱟ, ᱟᱫᱚ ᱩᱱ ᱥᱟᱺᱜᱤᱧ ᱠᱷᱚᱱ ᱦᱤᱡᱩᱜ, ᱟᱡ ᱫᱚ ᱪᱤᱱᱛᱟᱹ ᱨᱮ ᱯᱟᱲᱟᱣ ᱠᱟᱱᱟ ᱡᱮ ᱟᱹᱰᱤ ᱥᱟᱺᱜᱤᱧ ᱜᱮᱛᱟ ᱯᱮᱭᱟ ᱠᱷᱮᱛ ᱠᱚ᱾ ᱱᱚᱛᱮ ᱠᱟᱹᱴᱤᱡ ᱠᱚᱭᱚᱜ ᱧᱚᱜ ᱟᱠᱚ ᱢᱮ, ᱟᱢᱟᱜ ᱯᱷᱮᱥ ᱠᱚᱠᱚ ᱧᱮᱞᱟ᱾ ᱢᱚᱱᱮ ᱠᱚ ᱠᱷᱮᱛ ᱠᱚ ᱧᱮᱞᱛᱮ ᱢᱚᱱᱮ ᱠᱚᱦᱚᱸ ᱜᱚᱥᱚ ᱪᱟᱵᱟᱣ ᱟᱠᱟᱱ ᱛᱟᱢᱟ ᱡᱟᱹᱱᱤᱡ᱾ ᱠᱟᱹᱴᱤᱡ ᱨᱚᱲ ᱧᱚᱜ ᱟᱠᱚ ᱢᱮ, ᱞᱟᱹᱭ ᱢᱮ ᱡᱟᱦᱟᱱᱟᱜ ᱜᱮ᱾ ᱟᱹᱰᱤ ᱥᱴᱟᱭᱤᱞ ᱠᱟᱛᱮ ᱫᱩᱲᱩᱵ ᱠᱟᱱᱟ᱾ ᱞᱟᱹᱭ ᱢᱮ ᱡᱟᱦᱟᱱᱟᱜ᱾ ᱟᱨ ᱢᱚᱪᱟ ᱠᱚ ᱯᱷᱩᱞᱟᱹᱣ ᱵᱟᱲᱟᱭᱮᱫᱟ, ᱠᱟᱹᱴᱤᱡ ᱨᱟᱹᱜᱤ ᱧᱚᱜ ᱮ ᱵᱩᱡᱩᱜ ᱠᱟᱱᱟ᱾ ᱟᱨ ᱨᱟᱹᱜᱤ ᱫᱚ ᱫᱚᱢᱮ ᱜᱮ ᱨᱟᱹᱜᱤᱜᱼᱟ, ᱡᱟᱦᱟᱱᱟᱜ ᱠᱚ ᱫᱚᱢᱮ ᱩᱥᱟᱹᱫᱚᱜᱼᱟᱭ᱾ ᱵᱮᱥ ᱧᱚᱜ ᱮ ᱵᱩᱡᱟ, ᱡᱩᱫᱤ ᱵᱟᱹᱧ ᱫᱩᱞᱟᱹᱲ ᱧᱚᱜᱮᱭᱟ ᱦᱟᱸᱜ, ᱛᱚ ᱩᱱ ᱫᱚ ᱦᱟᱸᱜ ᱨᱟᱹᱜᱤ ᱧᱚᱜᱚᱜᱼᱟ᱾ ᱢᱚᱪᱟ ᱠᱚ ᱪᱮᱫ ᱞᱮᱠᱟ ᱯᱷᱩᱞᱟᱹᱣ ᱠᱟᱫᱟ, ᱧᱮᱞ ᱫᱟᱲᱮᱭᱟᱜ ᱠᱟᱱᱟ᱾ ᱡᱟᱦᱟᱱᱟᱜ ᱠᱚᱜᱮ ᱠᱤᱪᱷᱩ ᱜᱟᱱ ᱞᱟᱹᱭ ᱢᱮ, ᱠᱷᱮᱛ ᱵᱟᱹᱫᱽ ᱠᱚ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱚᱱᱠᱟ ᱱᱩᱱ ᱥᱟᱺᱜᱤᱧ ᱨᱮ ᱠᱷᱮᱛ ᱛᱟᱞᱮ, ᱠᱷᱮᱛ ᱵᱟᱹᱫᱽ ᱛᱮᱫᱚ ᱟᱞᱮ ᱫᱚ ᱦᱟᱸᱜ ᱵᱟᱞᱮ ᱨᱮᱸᱜᱮᱡᱼᱟ᱾ ᱟᱫᱚ ᱱᱮᱥ ᱫᱚ ᱪᱟᱥ ᱦᱚᱸ ᱵᱟᱝ ᱦᱩᱭ ᱠᱟᱱᱟ ᱟᱨ ᱚᱲᱟᱜ ᱨᱮᱱ ᱪᱩᱴᱤᱭᱟᱹ ᱠᱚ ᱫᱚᱱ ᱵᱟᱲᱟᱭ ᱠᱟᱱ ᱛᱟᱞᱮᱭᱟ ᱨᱮᱸᱜᱮᱡ ᱡᱟᱞᱟ ᱛᱮ᱾ ᱞᱟᱹᱭ ᱢᱮ ᱠᱤᱪᱷᱩ ᱜᱟᱱ ᱡᱟᱦᱟᱱᱟᱜ ᱠᱚᱜᱮ᱾ ᱪᱮᱫ ᱮᱢ ᱵᱷᱟᱵᱽᱱᱟᱜ ᱠᱟᱱᱟ? ᱩᱱᱟᱹᱜ ᱵᱷᱟᱵᱽᱱᱟ ᱨᱮᱱᱟᱜ ᱫᱚ ᱪᱮᱫ ᱦᱚᱸ ᱵᱟᱝ ᱠᱟᱱᱟ᱾ ᱪᱟᱹᱥᱤ ᱚᱲᱟᱜ ᱨᱮᱠᱚ ᱡᱟᱶᱟᱭ ᱞᱮᱱᱠᱷᱟᱱ ᱫᱚ ᱦᱩᱲᱩ ᱠᱚᱫᱚ ᱨᱚᱦᱚᱭ ᱫᱚ ᱞᱟᱜᱟᱜ ᱜᱮᱭᱟ, ᱟᱨ ᱥᱟᱺᱜᱤᱧ ᱧᱚᱜ ᱠᱷᱮᱛ ᱛᱟᱦᱮᱸ ᱞᱮᱱᱠᱷᱟᱱ ᱪᱟᱞᱟᱜ ᱦᱚᱸ ᱞᱟᱜᱟᱜ ᱜᱮᱭᱟ᱾ ᱨᱚᱦᱚᱭ ᱫᱚ ᱵᱟᱢ ᱨᱚᱦᱚᱭ ᱞᱮᱠᱷᱟᱱ ᱪᱮᱫ ᱛᱮᱢ ᱡᱚᱢᱟ? ᱟᱨ ᱤᱧᱟᱹᱜ ᱢᱟ ᱪᱟᱹᱠᱨᱤ ᱦᱚᱸ ᱵᱟᱹᱱᱩᱜ ᱛᱤᱧᱟᱹ, ᱱᱚᱠᱨᱤ ᱦᱚᱸ ᱵᱟᱹᱱᱩᱜ ᱛᱤᱧᱟᱹ᱾ ᱱᱚᱛᱮ ᱠᱟᱹᱴᱤᱡ ᱠᱚᱭᱚᱜ ᱧᱚᱜ ᱢᱮ᱾ ᱢᱮᱫᱦᱟ ᱠᱚ ᱮᱠᱫᱚᱢ ᱱᱟᱣᱟ ᱵᱟᱹᱦᱩ ᱠᱩᱲᱤ ᱞᱮᱠᱟ ᱜᱮᱢ ᱧᱮᱞᱚᱜ ᱠᱟᱱᱟ ᱮᱠᱫᱚᱢ᱾ ᱱᱚᱛᱮ ᱠᱟᱹᱴᱤᱡ ᱠᱚᱭᱚᱜ ᱢᱮ᱾ ᱠᱚᱭᱚᱜ ᱧᱚᱜ ᱢᱮ᱾ ᱥᱴᱟᱭᱤᱞ ᱵᱷᱟᱵᱽ ᱠᱟᱛᱮ ᱠᱚᱭᱚᱜ ᱢᱮ᱾ ᱟᱨ ᱞᱟᱸᱫᱟ ᱧᱚᱜ ᱢᱮ ᱠᱟᱹᱴᱤᱡ᱾ ᱛᱚ ᱜᱟᱭᱥ, ᱱᱤᱛᱚᱜ ᱫᱚ ᱥᱟᱦᱟᱱ ᱠᱚ ᱦᱟᱸᱜ ᱜᱩᱴᱭᱟᱹ ᱦᱩᱭᱩᱜᱼᱟ ᱟᱨ ᱜᱩᱪᱷᱟᱹᱣ ᱠᱟᱛᱮ ᱫᱤᱯᱤᱞ ᱦᱩᱭᱩᱜᱼᱟ ᱦᱟᱸᱜ, ᱵᱚᱡᱷᱟᱭ ᱦᱩᱭᱩᱜᱼᱟ᱾ ᱛᱚ ᱜᱟᱭᱥ, ᱚᱱᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱤᱛᱚᱜ ᱫᱚ ᱦᱟᱸᱜ ᱵᱟᱹᱦᱩ ᱠᱟᱹᱴᱤᱡ ᱪᱮᱴᱷᱟ ᱧᱚᱜ ᱟᱠᱟᱱᱟ ᱦᱟᱸᱜ, ᱟᱹᱰᱤ ᱜᱷᱟᱹᱲᱤᱡ ᱫᱩᱲᱩᱵ ᱜᱮ ᱛᱟᱦᱮᱸ ᱞᱮᱱᱟ᱾ ᱟᱫᱚ ᱵᱚᱦᱚᱜ ᱠᱚ ᱦᱟᱸᱜ ᱛᱚᱞ ᱨᱮᱰᱤᱜ ᱠᱟᱱᱟ, ᱟᱫᱚ ᱫᱤᱯᱤᱞ ᱛᱟᱹᱞᱤᱧ ᱥᱟᱦᱟᱱ ᱠᱚ᱾ ᱠᱟᱹᱴᱤᱡ ᱡᱟᱦᱟᱱᱟᱜ ᱠᱚ ᱢᱮᱱ ᱧᱚᱜ ᱟᱠᱚ ᱢᱮ᱾ ᱠᱷᱮᱛ ᱠᱚ ᱞᱟᱹᱭ ᱟᱠᱚ ᱢᱮ ᱡᱮ ᱛᱤᱱᱟᱹᱜ ᱥᱟᱺᱜᱤᱧ ᱜᱮ ᱤᱧᱟᱹᱜ ᱡᱚᱢ᱾ ᱥᱟᱺᱜᱤᱧ ᱥᱟᱺᱜᱤᱧ ᱜᱮ ᱵᱟᱥᱠᱮᱭᱟᱜ ᱫᱤᱯᱤᱞ ᱛᱮᱜᱮᱧ ᱞᱟᱸᱜᱟ ᱪᱟᱵᱟᱜᱼᱟ᱾ ᱟᱫᱚ ᱱᱟᱛᱮ ᱠᱚᱭᱚᱜ ᱠᱟᱛᱮ ᱨᱚᱲ ᱢᱮ ᱟᱫᱚ᱾ ᱢᱮᱱᱫᱟᱹᱧ ᱪᱮᱫ, ᱫᱚᱢᱮ ᱥᱟᱺᱜᱤᱧ ᱥᱟᱺᱜᱤᱧ ᱜᱮ ᱵᱟᱥᱠᱮᱭᱟᱜ ᱫᱤᱯᱤᱞ ᱛᱮᱜᱮᱧ ᱞᱟᱸᱜᱟᱜᱼᱟ᱾ ᱵᱟᱥᱠᱮᱭᱟᱜ ᱟᱹᱰᱤ ᱥᱟᱺᱜᱤᱧ ᱠᱷᱮᱛ ᱛᱟᱠᱚ᱾ ᱟᱫᱚ ᱢᱚᱴᱚᱨ ᱥᱟᱭᱠᱮᱞ ᱫᱮᱡ ᱠᱟᱛᱮᱢ ᱦᱤᱡᱩᱜᱼᱟ, ᱢᱚᱴᱚᱨ ᱥᱟᱭᱠᱮᱞ᱾ ᱦᱮᱸ, ᱢᱚᱴᱚᱨ ᱥᱟᱭᱠᱮᱞ ᱫᱮᱡ ᱠᱟᱛᱮ᱾ ᱵᱷᱟᱹᱜᱤ ᱜᱮᱭᱟ ᱛᱚᱵᱮ᱾ ᱛᱚᱵᱮ ᱥᱟᱦᱟᱱ ᱤᱧ ᱛᱚᱞᱟ᱾ ᱚᱠᱟ ᱠᱚ ᱟᱢ ᱫᱚᱢ ᱛᱚᱞᱟ? ᱚᱠᱟ ᱠᱚᱢ ᱤᱫᱤᱭᱟ? ᱚᱱᱟ ᱛᱚ᱾ ᱤᱧ ᱫᱚ ᱛᱟᱦᱚᱞᱮ ᱚᱱᱟ ᱢᱚᱴᱟᱣᱟᱜ ᱤᱧ ᱤᱫᱤᱭᱟ᱾ ᱚᱱᱟ ᱠᱚᱢ ᱤᱫᱤ ᱪᱟᱵᱟ ᱫᱟᱲᱮᱭᱟᱜᱼᱟ᱾ ᱫᱟᱲᱮᱭᱟᱜ ᱟᱢ ᱱᱚᱣᱟ ᱜᱮ᱾ ᱪᱤᱠᱟᱹᱛᱮ ᱥᱟᱦᱟᱱ ᱠᱚ ᱫᱤᱯᱤᱞᱟ ᱟᱯᱮ ᱦᱟᱸᱰᱮ ᱵᱤᱨ ᱵᱩᱨᱩ ᱫᱤᱥᱚᱢ ᱨᱮ? ᱚᱠᱟ? ᱦᱩᱭ ᱫᱚ ᱦᱩᱭᱩᱜ ᱜᱮᱭᱟ᱾ ᱦᱩᱭᱩᱜ ᱜᱮᱭᱟ᱾ ᱛᱚ ᱜᱟᱭᱥ, ᱱᱤᱛᱚᱜ ᱫᱚ ᱯᱷᱟᱭᱱᱟᱞᱤ ᱦᱟᱸᱜ ᱥᱟᱦᱟᱱ ᱠᱚ ᱦᱟᱸᱜ ᱞᱤᱧ ᱵᱚᱡᱷᱟ ᱵᱟᱲᱟᱭᱮᱫᱟ ᱦᱟᱸᱜ᱾ ᱟᱨ ᱛᱚ ᱱᱚᱜᱼᱚᱭ ᱵᱟᱹᱦᱩ ᱦᱟᱸᱜ ᱯᱮ ᱧᱮᱞ ᱫᱟᱲᱮᱭᱟᱭ ᱠᱟᱱᱟ, ᱥᱟᱦᱟᱱᱮ ᱵᱚᱡᱷᱟᱭᱮᱫᱟ, ᱜᱩᱪᱷᱟᱹᱣ ᱫᱟᱭ᱾ ᱚᱸᱰᱮ ᱵᱟᱵᱮᱨ ᱟᱴᱮᱫ ᱠᱟᱫᱟᱭ ᱦᱟᱸᱜ᱾ ᱚᱱᱟ ᱠᱚ ᱥᱟᱦᱟᱱ ᱦᱟᱸᱜ ᱞᱤᱧ ᱤᱫᱤᱭᱟ ᱦᱟᱸᱜ᱾ ᱟᱨ ᱤᱧ ᱫᱚ ᱚᱱᱟ ᱫᱷᱟᱨᱮ ᱨᱮᱱᱟᱜ ᱦᱚᱸ ᱚᱱᱟ ᱠᱚ ᱦᱟᱸᱜ ᱥᱟᱦᱟᱱ ᱠᱚ ᱢᱮᱱᱟᱜᱼᱟ, ᱚᱱᱟ ᱫᱷᱟᱨᱮ ᱨᱮᱱᱟᱜ ᱢᱚᱴᱟ ᱢᱚᱴᱟ ᱥᱟᱦᱟᱱ ᱠᱚ ᱢᱮᱱᱟᱜᱼᱟ, ᱦᱟᱸᱰᱮ ᱦᱟᱸᱜ ᱠᱤᱪᱷᱩ ᱜᱩᱞᱟ ᱚᱱᱟ ᱢᱩᱨᱩᱫ ᱪᱷᱟᱞ ᱠᱚ ᱢᱮᱱᱟᱜᱼᱟ, ᱚᱱᱟ ᱠᱚ ᱤᱫᱤ ᱦᱩᱭᱩᱜᱼᱟ᱾ ᱟᱨ ᱱᱚᱜᱼᱚ ᱫᱚ ᱦᱟᱸᱜ ᱵᱟᱹᱦᱩ ᱦᱟᱸᱜ ᱱᱚᱸᱰᱮ ᱦᱟᱸᱜ ᱜᱩᱪᱷᱟᱹᱣ ᱫᱟ᱾ ᱪᱮᱫ ᱯᱮ ᱞᱟᱹᱭᱟ, ᱥᱤᱛᱩᱝ ᱧᱤᱫᱟᱹ ᱦᱚᱸ ᱫᱚᱢᱮ ᱨᱟᱵᱟᱝ ᱠᱟᱱᱟ ᱟᱨ ᱥᱤᱛᱩᱝ ᱦᱚᱸ ᱱᱤᱛᱚᱜ ᱫᱚ ᱟᱹᱰᱤ ᱡᱳᱨᱥᱳᱨ ᱥᱤᱛᱩᱝ ᱵᱩᱡᱩᱜ ᱠᱟᱱᱟ᱾ ᱛᱚ ᱜᱟᱭᱥ, ᱱᱚᱰᱮ ᱟᱞᱮᱭᱟᱜ ᱵᱟᱹᱫᱽ ᱨᱮᱱᱟᱜ ᱵᱷᱤᱭᱩ ᱠᱚ ᱧᱮᱞ ᱛᱟᱵᱚᱱ ᱯᱮ, ᱛᱚᱵᱮ ᱪᱮᱫ ᱞᱮᱠᱟ ᱧᱮᱞᱚᱜ ᱠᱟᱱᱟ, ᱢᱟᱱᱮ ᱟᱹᱰᱤ ᱜᱮ, ᱟᱹᱰᱤ ᱱᱤᱪᱚᱞ ᱜᱮ ᱧᱮᱞᱚᱜ ᱠᱟᱱᱟ ᱦᱟᱸᱜ᱾ ᱟᱨ ᱱᱤᱛᱚᱜ ᱫᱚ ᱱᱚᱣᱟ ᱠᱚᱨᱮ ᱫᱚ ᱰᱟᱝᱨᱟ ᱜᱩᱯᱤ ᱠᱚᱫᱚ ᱵᱟᱝ ᱠᱚ ᱦᱮᱡ ᱠᱟᱱᱟ᱾ ᱟᱨ ᱚᱱᱟ ᱠᱚᱨᱮ ᱵᱷᱤᱭᱩ ᱠᱚ ᱧᱮᱞ ᱛᱟᱵᱚᱱ ᱯᱮ, ᱪᱮᱫᱠᱟ ᱫᱟᱨᱮ ᱥᱟᱠᱟᱢ ᱠᱚ ᱪᱮᱫ ᱞᱮᱠᱟ ᱤᱭᱟᱹ ᱪᱟᱵᱟ ᱟᱠᱟᱱᱟ, ᱨᱚᱦᱚᱲ ᱪᱟᱵᱟ ᱟᱠᱟᱱᱟ᱾ ᱯᱷᱟᱹᱜᱩᱱ ᱵᱚᱸᱜᱟ ᱯᱟᱲᱟᱜ ᱠᱟᱱᱟ ᱦᱟᱸᱜ, ᱫᱟᱨᱮ ᱥᱟᱠᱟᱢ ᱠᱚ ᱡᱚᱛᱚ ᱧᱩᱨ ᱪᱟᱵᱟᱜᱼᱟ ᱟᱨ ᱱᱟᱣᱟ ᱛᱟᱨᱟ ᱥᱟᱜᱮᱱᱚᱜᱼᱟ ᱦᱟᱸᱜ᱾ ᱢᱟᱜ ᱛᱟᱞᱟᱝ ᱢᱮ, ᱢᱟᱜ ᱠᱟᱛᱮ ᱜᱤᱰᱤ ᱡᱟᱣᱨᱟᱭ ᱢᱮ᱾ ᱦᱮᱸ? ᱨᱚᱦᱚᱲ ᱫᱚ ᱢᱟᱜ ᱠᱟᱛᱮ ᱟᱹᱰᱤ ᱪᱮᱦᱨᱟ ᱡᱩᱞᱩᱜᱼᱟ ᱦᱟᱸᱜ᱾ ᱤᱱᱠᱟᱹ ᱡᱮᱞᱮᱧ ᱡᱮᱞᱮᱧ ᱵᱩᱡᱷᱟᱹᱜᱼᱟ᱾ ᱪᱮᱫ ᱞᱟᱹᱜᱤᱫ ᱵᱟᱝ? ᱵᱩᱨᱩ ᱫᱤᱥᱚᱢ ᱨᱮᱱ ᱵᱟᱹᱦᱩ ᱠᱟᱱ ᱛᱤᱧᱟᱹ, ᱵᱩᱨᱩ ᱫᱤᱥᱚᱢ ᱨᱮᱱᱟᱜ ᱵᱚᱡᱷᱟ ᱠᱚ ᱵᱟᱝ ᱠᱚ ᱧᱮᱞ ᱞᱮᱠᱷᱟᱡ ᱫᱚ ᱪᱤᱠᱟᱹ ᱛᱮᱠᱚ ᱵᱩᱡᱽ ᱫᱟᱲᱮᱭᱟᱜᱼᱟ ᱡᱮ ᱚᱠᱚᱭ ᱵᱚᱡᱷᱟᱣ ᱠᱟᱫᱟᱭ ᱥᱮ ᱵᱟᱝ? ᱟᱫᱚ ᱠᱚ ᱞᱟᱹᱭᱟ ᱡᱮ ᱵᱟᱹᱦᱩ ᱫᱚ ᱫᱚᱢᱮ ᱜᱮ ᱮᱞᱠᱮ ᱵᱮᱞᱠᱮ ᱜᱮᱛᱟᱭᱟ, ᱟᱨ ᱟᱡ ᱜᱮ ᱛᱟᱦᱚᱞᱮ ᱟᱢ ᱜᱮ ᱦᱚᱭᱛᱳᱢ ᱵᱚᱡᱷᱟᱣ ᱠᱟᱫᱟ, ᱪᱤᱠᱟᱹ ᱛᱮᱠᱚ ᱯᱟᱹᱛᱭᱟᱹᱣ ᱟᱠᱚ? ᱚᱱᱟᱛᱮ ᱟᱫᱚ ᱠᱟᱹᱴᱤᱡ ᱤᱧ ᱩᱫᱩᱜ ᱧᱚᱜ ᱟᱠᱚ ᱠᱟᱱᱟ᱾ ᱛᱚ ᱜᱟᱭᱥ, ᱧᱮᱞ ᱫᱟᱲᱮᱭᱟᱜ ᱠᱟᱱᱟ ᱵᱟᱹᱦᱩ ᱪᱮᱫ ᱞᱮᱠᱟ ᱥᱟᱦᱟᱱᱮ ᱵᱚᱡᱷᱟᱣᱮᱫ ᱛᱟᱭᱟ᱾ ᱟᱨ ᱵᱟᱹᱦᱩ ᱫᱚ ᱦᱟᱸᱜ ᱤᱧ ᱨᱮᱱ ᱫᱚ ᱵᱩᱨᱩ ᱫᱤᱥᱚᱢ ᱨᱮᱱ ᱵᱟᱹᱦᱩ ᱠᱟᱱᱟ, ᱵᱤᱨ ᱫᱤᱥᱚᱢ ᱵᱟᱹᱦᱩ᱾ ᱟᱨ ᱩᱱᱠᱩ ᱫᱚ ᱥᱟᱨᱡᱚᱢ ᱵᱤᱨ, ᱥᱟᱨᱡᱚᱢ ᱥᱟᱦᱟᱱ ᱜᱮ ᱵᱮᱥᱤ ᱠᱚ ᱴᱷᱮᱠᱟᱣᱟ᱾ ᱟᱫᱚ ᱥᱟᱨᱡᱚᱢ ᱥᱟᱦᱟᱱ ᱞᱮᱠᱟ ᱜᱮ ᱱᱚᱜᱼᱚᱭ ᱵᱚᱡᱷᱟᱭᱮᱫᱟ᱾ ᱯᱚᱨ ᱯᱚᱨ ᱯᱮᱭᱟ ᱵᱟᱵᱮᱨ ᱟᱴᱮᱫ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱵᱚᱡᱷᱟᱭᱮᱫᱟ ᱱᱤᱛᱚᱜ ᱦᱟᱸᱜ᱾ ᱱᱚᱜᱼᱚᱭ ᱡᱮᱞᱮᱧ ᱡᱮᱞᱮᱧ ᱮ ᱵᱚᱡᱷᱟᱣ ᱠᱟᱫᱟ᱾ ᱤᱧ ᱫᱚ ᱵᱟᱹᱧ ᱵᱟᱲᱟᱭᱟ ᱚᱠᱟ ᱞᱮᱠᱟ ᱠᱚ ᱵᱚᱡᱷᱟᱭᱟ᱾ ᱤᱧ ᱢᱟᱧ ᱧᱮᱞᱮᱫ ᱦᱟᱸᱜ ᱡᱩᱛᱩᱜ ᱛᱟᱭᱟ ᱥᱮ ᱵᱟᱝ ᱦᱟᱸᱜ᱾ ᱟᱨ ᱱᱚᱝᱠᱟᱛᱮ ᱥᱟᱦᱟᱱ ᱫᱚ ᱤᱧ ᱫᱚ ᱥᱚᱡᱷᱮ ᱥᱚᱡᱷᱮ ᱵᱚᱡᱷᱟ ᱠᱟᱛᱮ ᱤᱫᱤ ᱵᱟᱲᱟ ᱦᱩᱭ ᱠᱟᱱᱟ᱾ ᱱᱟᱛᱮ ᱠᱟᱹᱴᱤᱡ ᱠᱚᱭᱚᱜ ᱧᱚᱜ ᱛᱟᱞᱟᱝ ᱢᱮ᱾ ᱞᱟᱸᱫᱟ ᱦᱚᱸ ᱵᱟᱢ ᱞᱟᱸᱫᱟ ᱧᱚᱜ ᱮᱫᱟ, ᱞᱟᱹᱭᱟᱠᱚ ᱡᱮ ᱪᱮᱫ ᱪᱚ ᱵᱷᱟᱵᱽᱱᱟᱜ ᱠᱟᱱᱟ, ᱠᱟᱹᱴᱤᱡ ᱞᱟᱸᱫᱟ ᱦᱚᱸ ᱞᱟᱸᱫᱟ ᱵᱟᱲᱟᱭ ᱛᱟᱞᱟᱝ ᱢᱮ᱾ ᱨᱟᱹᱥᱠᱟᱹ ᱠᱟᱹᱴᱤᱡ ᱵᱩᱡᱷᱟᱹᱣ ᱢᱮ, ᱨᱟᱹᱥᱠᱟᱹ ᱛᱮ ᱦᱚᱲ ᱫᱚᱠᱚ ᱨᱟᱹᱥᱠᱟᱹᱭ ᱠᱷᱟᱡ ᱫᱚ ᱟᱢᱟᱜ ᱫᱚ ᱢᱚᱪᱟ ᱠᱚᱦᱚᱸ ᱜᱚᱥᱚ ᱜᱚᱥᱚ ᱧᱮᱞᱚᱜ ᱠᱟᱱ ᱛᱟᱢᱟ᱾ ᱠᱚᱭᱚᱜ ᱧᱚᱜ ᱢᱮ ᱠᱟᱹᱴᱤᱡ, ᱞᱟᱸᱫᱟ ᱵᱟᱲᱟᱭ ᱢᱮ ᱠᱟᱹᱴᱤᱡ᱾ ᱠᱚᱭᱚᱜ ᱢᱮ, ᱠᱚᱭᱚᱜ ᱢᱮ᱾ ᱜᱟᱭᱥ, ᱧᱮᱞ ᱫᱟᱲᱮᱭᱟᱜ ᱠᱟᱱ ᱯᱮ ᱛᱚ, ᱵᱟᱹᱦᱩ ᱦᱟᱸᱜ ᱥᱟᱦᱟᱱᱮ ᱛᱩᱞ ᱠᱟᱛᱮ ᱧᱮᱞ ᱞᱮᱜᱟᱭ ᱫᱟ ᱢᱩᱰᱷᱟᱹ᱾ ᱛᱚ ᱦᱟᱸᱜ ᱫᱟᱲᱮᱧ ᱧᱮᱞᱮᱫ ᱛᱟᱭᱟ, ᱪᱮᱫ ᱞᱮᱠᱟ ᱫᱟᱲᱮ ᱦᱟᱸᱜ ᱧᱮᱞᱚᱜ ᱠᱟᱱ ᱛᱟᱭᱟ᱾ ᱢᱟ, ᱢᱟ, ᱛᱩᱞ ᱠᱟᱛᱮ ᱧᱮᱞ ᱞᱮᱜᱟᱭ ᱢᱮ, ᱪᱮᱫ ᱞᱮᱠᱟ ᱛᱤᱱᱟᱹᱜ ᱛᱟᱢ ᱫᱟᱲᱮ᱾ ᱦᱮᱸ, ᱦᱮᱸ᱾ ᱫᱮᱠᱷᱤᱧ ᱧᱮᱞᱮᱫ ᱢᱮᱭᱟ, ᱪᱮᱫ ᱞᱮᱠᱟᱢ ᱛᱩᱞ ᱫᱟᱲᱮᱭᱟᱜᱼᱟ᱾ ᱛᱚ ᱜᱟᱭᱥ, ᱧᱮᱞᱮ ᱠᱟᱱᱟ ᱯᱮ ᱛᱮ ᱦᱟᱸᱜ, ᱫᱟᱲᱮ ᱧᱮᱞ ᱛᱟᱭ ᱯᱮ, ᱛᱤᱱᱟᱹᱜ ᱫᱟᱲᱮ ᱛᱟᱭ ᱦᱟᱸᱜ᱾ ᱤᱧ ᱦᱚᱸ ᱦᱚᱵᱚᱨ ᱠᱟᱛᱮ ᱥᱟᱦᱟᱱ ᱛᱩᱞ ᱦᱚᱲ᱾ ᱚᱱᱟ ᱛᱟᱦᱞᱮ ᱪᱤᱠᱟᱹᱛᱮᱢ ᱫᱤᱯᱤᱞ ᱤᱫᱤ? ᱤᱧ ᱦᱟᱸᱜ ᱫᱤᱯᱤᱞ ᱤᱫᱤ ᱞᱟᱜᱟᱣᱤᱧᱟ ᱡᱟᱹᱱᱤᱡ ᱦᱟᱸᱜ᱾ ᱵᱟᱹᱧ ᱛᱩᱞ ᱫᱟᱲᱮᱭᱟᱜ ᱠᱟᱱᱟ᱾ ᱚᱦᱚ ᱠᱮᱭᱟᱢ, ᱚᱦᱚ ᱠᱮᱭᱟᱢ, ᱟᱢᱟᱜ ᱫᱟᱲᱮ ᱛᱮ ᱵᱟᱝ ᱦᱩᱭᱩᱜᱼᱟ᱾ ᱵᱟᱭ ᱵᱟᱭ᱾ ᱛᱚ ᱜᱟᱭᱥ, ᱱᱤᱛᱚᱜ ᱫᱚ ᱯᱷᱟᱭᱱᱟᱞᱤ ᱥᱟᱦᱟᱱ ᱠᱚ ᱦᱟᱸᱜ ᱵᱚᱡᱷᱟ ᱦᱩᱭ ᱠᱟᱱᱟ᱾ ᱱᱤᱛᱚᱜ ᱫᱚ ᱛᱚᱞ ᱦᱩᱭᱩᱜᱼᱟ ᱟᱨ ᱛᱚᱞ ᱠᱟᱛᱮ ᱫᱤᱯᱤᱞ ᱦᱩᱭᱩᱜᱼᱟ ᱟᱨ ᱤᱫᱤ ᱦᱩᱭᱩᱜᱼᱟ᱾ ᱛᱚ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ ᱥᱟᱦᱟᱱ ᱵᱚᱡᱷᱟ᱾ ᱛᱚ ᱜᱟᱭᱥ, ᱫᱟᱲᱮ ᱯᱮ ᱧᱮᱞ ᱠᱮᱫ ᱛᱟᱭᱟ, ᱛᱚ ᱚᱠᱟ ᱞᱮᱠᱟ ᱛᱩᱞ ᱠᱟᱛᱮ ᱩᱫᱩᱜ ᱟᱫ ᱯᱮᱭᱟ᱾ ᱢᱚᱱᱮ ᱦᱩᱭᱩᱜ ᱠᱟᱱᱟ ᱤᱧ ᱜᱮ ᱜᱚᱜ ᱠᱟᱛᱮ ᱟᱹᱛᱠᱤᱨᱤᱧᱟ ᱦᱟᱸᱜ᱾